ᱦᱮᱞᱳ ᱜᱟᱭᱤᱡ, ᱟᱨ ᱛᱮᱦᱮᱧ ᱫᱚ ᱧᱮᱞᱤᱧ ᱯᱮ ᱱᱟᱣᱟ ᱵᱷᱤᱰᱤᱭᱳ ᱨᱮ᱾ ᱟᱨ ᱟᱥᱚᱜ ᱠᱟᱹᱱᱟᱹᱧ ᱢᱚᱡᱽ ᱵᱟᱲᱟ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱜᱮ ᱦᱤᱱᱟᱹᱧᱟ᱾ ᱟᱨ ᱛᱮᱦᱮᱧ ᱫᱚ ᱵᱷᱤᱰᱤᱭᱳ ᱵᱮᱱᱟᱣ ᱫᱟ, ᱢᱚᱛᱞᱚᱵ ᱵᱚᱞ ᱠᱷᱮᱞ ᱵᱟᱠᱷᱨᱟ ᱛᱮ, ᱵᱚᱞ ᱠᱷᱮᱞ ᱧᱮᱞ ᱥᱮᱫ ᱤᱧ ᱦᱮᱡ ᱟᱠᱟᱱᱟ᱾ ᱯᱷᱟᱭᱱᱟᱞᱤ ᱛᱤᱭᱟᱹᱜ ᱥᱮᱴᱮᱨ ᱦᱩᱭᱱᱟ᱾ ᱟᱨ ᱱᱚᱜᱼᱚᱭ ᱱᱚᱛᱮ ᱯᱮ ᱧᱮᱞᱮᱫ ᱠᱟᱱ, ᱟᱨ ᱱᱩᱭ ᱢᱤᱫᱴᱮᱡ ᱰᱤᱜᱽᱨᱤ ᱫᱚᱥᱤᱧ ᱧᱟᱢ ᱠᱟᱫᱮᱭᱟ, ᱯᱷᱨᱮᱱᱰ ᱤᱧ ᱨᱮᱱ᱾ ᱟᱨ ᱛᱩᱢᱤ ᱫᱚ ᱢᱮ ᱯᱷᱨᱮᱱᱰ ᱠᱟᱱ ᱛᱤᱧᱟ᱾ ᱟᱨ ᱱᱚᱰᱮ ᱜᱮ ᱛᱟᱭ ᱥᱩᱥᱨᱟᱹᱲ᱾ ᱯᱷᱟᱭᱱᱟᱞᱤ ᱱᱚᱜᱼᱚᱭ ᱱᱚᱛᱮ ᱠᱚ ᱠᱷᱮᱞᱮᱫ ᱠᱚᱣᱟ ᱦᱟᱸᱜ, ᱜᱮᱢ ᱫᱚ ᱯᱷᱩᱴᱵᱚᱞ᱾ ᱟᱨ ᱚᱸᱰᱮ ᱦᱟᱸᱜ ᱤᱧ ᱫᱮᱠᱷᱟᱣ ᱯᱮᱭᱟ᱾ ᱟᱨ ᱱᱚᱣᱟ ᱠᱟᱱ ᱛᱟᱭ ᱜᱮᱭᱟ ᱥᱩᱥᱨᱟᱹᱲ ᱫᱚ᱾ ᱟᱨ ᱪᱟᱞᱟᱜ ᱦᱩᱭᱩᱜᱼᱟ ᱱᱤᱛᱚᱜ ᱡᱟᱥᱴ᱾ ᱱᱚᱜᱼᱚᱭ ᱱᱚᱛᱮ ᱯᱮ ᱧᱮᱞᱮᱫ ᱠᱟᱱ, ᱱᱚᱛᱮ ᱜᱮ ᱪᱟᱞᱟᱜ ᱦᱩᱭᱩᱜᱼᱟ᱾ ᱟᱨ ᱫᱮᱞᱟ ᱪᱟᱞᱟᱜ ᱢᱮᱥᱮ᱾ ᱟᱨ ᱯᱷᱟᱭᱱᱟᱞᱤ ᱩᱱᱤ ᱫᱚ ᱵᱟᱭ ᱥᱮᱱᱚᱜ ᱠᱟᱱᱟ, ᱪᱮᱫᱟᱜ ᱥᱮ ᱪᱟᱯᱚᱞ ᱵᱟᱹᱱᱩᱜ ᱛᱟᱭᱟ, ᱚᱠᱚᱭ ᱪᱚᱝ ᱠᱚ ᱦᱚᱨᱚᱜ ᱤᱫᱤ ᱟᱠᱟᱫ ᱛᱟᱭᱟ ᱡᱩᱛᱟᱹ ᱠᱚ᱾ ᱟᱨ ᱩᱱᱤ ᱫᱚᱧ ᱵᱟᱹᱜᱤ ᱦᱚᱴᱚ ᱟᱭ ᱠᱟᱱᱟ, ᱚᱸᱰᱮ ᱥᱩᱥᱨᱟᱹᱲ ᱠᱟᱱ ᱛᱟᱭᱟ ᱥᱮ, ᱟᱫᱚ ᱚᱲᱟᱜ ᱦᱚᱸ ᱚᱸᱰᱮ ᱜᱮ ᱦᱮᱱᱟᱭ ᱛᱟᱭᱟ, ᱚᱱᱟᱛᱮ ᱵᱟᱭ ᱪᱟᱞᱟᱜ ᱠᱟᱱᱟ᱾ ᱟᱨ ᱡᱟᱥᱴ ᱱᱚᱜᱼᱚᱭ ᱱᱚᱰᱮ ᱜᱮ ᱥᱩᱨ ᱜᱮᱭᱟ, ᱡᱟᱫᱟ ᱥᱟᱺᱜᱤᱧ ᱫᱚ ᱵᱟᱝ, ᱱᱚᱰᱮ ᱜᱮᱠᱚ ᱠᱷᱮᱞᱮᱫ ᱠᱚᱣᱟ᱾ ᱟᱨ ᱦᱤᱡᱩᱜ ᱠᱟᱱ ᱜᱮᱭᱟ, ᱪᱚᱞᱚ ᱦᱤᱡᱩᱜ ᱠᱟᱱ ᱠᱷᱟᱡ ᱟᱹᱰᱤ ᱱᱟᱯᱟᱭ᱾ ᱟᱨ ᱰᱤᱜᱽᱨᱤ ᱫᱳᱥ ᱠᱟᱱ ᱛᱤᱧᱟᱹ ᱱᱩᱭ ᱫᱚ, 5 ᱥᱟᱞ ᱞᱤᱧ ᱜᱟᱛᱮ ᱠᱟᱱᱟ᱾ ᱟᱨ ᱯᱷᱟᱭᱱᱟᱞᱤ ᱱᱤᱛᱚᱜ ᱞᱤᱧ ᱧᱮᱞᱟ ᱵᱚᱞ ᱠᱷᱮᱞ ᱚᱠᱟ ᱞᱮᱠᱟ ᱠᱷᱮᱞᱳᱜ ᱠᱟᱱᱟ, ᱚᱠᱚᱭ ᱠᱚ ᱡᱤᱛᱟᱹᱜ ᱠᱟᱱᱟ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱯᱮ, ᱤᱧ ᱫᱮᱠᱷᱟᱣ ᱯᱮᱭᱟ᱾ ᱯᱷᱟᱭᱱᱟᱞᱤ ᱥᱮᱴᱮᱨ ᱦᱩᱭᱱᱟ᱾ ᱟᱨ ᱛᱤᱱᱟᱹᱜ ᱵᱷᱤᱲ, ᱠᱟᱥᱟᱢ ᱠᱟᱥ ᱵᱷᱤᱲ ᱠᱟᱱᱟ᱾ ᱯᱩᱨᱟᱹ ᱫᱚᱨᱥᱚᱠ ᱫᱚ ᱯᱩᱨᱟᱹ ᱡᱚᱵᱚᱨᱡᱚᱥᱛ ᱫᱚᱨᱥᱚᱠ ᱫᱚ ᱦᱮᱱᱟᱜ ᱠᱚᱣᱟ᱾ ᱟᱨ ᱱᱚᱛᱮ ᱪᱚᱴ ᱨᱮ ᱧᱮᱞ ᱠᱚ, ᱩᱱᱠᱩ ᱦᱚᱸ ᱛᱷᱚᱲᱟ ᱫᱷᱮᱭᱟᱱ ᱠᱚ᱾ ᱱᱚᱛᱮ ᱞᱤᱧ ᱥᱮᱱᱚᱜ ᱠᱟᱱᱟ᱾ ᱱᱤᱛᱚᱜ ᱦᱟᱸᱜ ᱯᱷᱟᱭᱱᱟᱞ ᱜᱮᱢ ᱠᱷᱮᱞᱳᱜ ᱨᱮᱱᱟᱜ ᱴᱟᱭᱤᱢ ᱦᱩᱭᱩᱜ ᱠᱟᱱᱟ ᱦᱟᱸᱜ᱾ ᱡᱟᱥᱴ ᱱᱤᱛᱚᱜ ᱜᱤᱧ ᱦᱮᱡ ᱟᱠᱟᱱᱟ, ᱪᱮᱫ ᱤᱧ ᱞᱟᱹᱭ ᱠᱮᱭᱟ? ᱟᱨ ᱯᱩᱨᱟᱹ ᱵᱷᱤᱲ ᱜᱮᱭᱟ ᱱᱚᱰᱮᱱᱟᱜ, ᱱᱚᱰᱮ ᱠᱷᱚᱱ ᱱᱟᱡᱟᱨᱟ ᱧᱮᱞ ᱯᱮ᱾ ᱵᱤᱴᱤ ᱛᱟᱠᱚ ᱦᱮᱱᱟᱜ ᱠᱚᱣᱟ ᱡᱟᱦᱟᱸ ᱥᱮᱫ ᱚᱱᱛᱮ᱾ ᱧᱮᱞ ᱯᱮ, ᱱᱚᱛᱮ ᱫᱚ ᱵᱤᱴᱤ ᱛᱟᱠᱚ ᱦᱮᱱᱟᱜ ᱠᱚᱣᱟ᱾ ᱚᱠᱚᱭ ᱠᱩᱲᱤ ᱨᱩᱯ ᱪᱮᱦᱨᱟ ᱛᱟᱭᱟ᱾ ᱜᱚᱜᱚ ᱛᱟᱠᱚ᱾ ᱟᱨ ᱟᱹᱰᱤ ᱦᱩᱭᱮᱱ ᱛᱤᱧᱟᱹ, ᱟᱸᱡᱚᱢᱮ ᱠᱟᱛᱷᱟ ᱫᱚ᱾ ᱪᱤᱠᱟᱹᱧ ᱦᱤᱲᱤᱧ ᱥᱟᱹᱨᱤ᱾ ᱵᱮᱥ ᱡᱚᱵᱚᱨᱡᱚᱥᱛ ᱠᱚ ᱵᱷᱤᱲ ᱠᱟᱫᱟ ᱟᱨ ᱧᱮᱞ ᱞᱟᱹᱜᱤᱫ ᱠᱚ ᱦᱮᱡ ᱠᱟᱱᱟ, ᱯᱷᱩᱴᱵᱚᱞ ᱜᱮᱢ ᱧᱮᱞ ᱞᱟᱹᱜᱤᱫ᱾ ᱠᱩᱲᱤ ᱧᱮᱞᱮ ᱯᱮ, ᱧᱮᱞᱮ ᱯᱮ, ᱨᱟᱹᱜᱤ ᱫᱤᱱᱟ ᱫᱟ᱾ ᱠᱩᱲᱤ ᱧᱮᱞᱮ ᱯᱮ, ᱧᱮᱞᱮ ᱯᱟᱴᱠᱟ ᱠᱚ ᱟᱣᱟᱡᱽ ᱦᱮᱡ ᱮᱱᱟ, ᱟᱹᱰᱤ ᱢᱚᱡᱽ ᱵᱩᱡᱩᱜ ᱠᱟᱱᱟ, ᱨᱳᱢᱟᱱᱪᱤᱠ ᱵᱩᱡᱩᱜ ᱠᱟᱱᱟ᱾ ᱯᱷᱟᱭᱤᱱ᱾ ᱱᱚᱛᱮ ᱫᱚ ᱵᱤᱴᱤ ᱛᱟᱠᱚ, ᱜᱚᱜᱚ ᱛᱟᱠᱚ ᱠᱚ ᱛᱟᱦᱮᱸ ᱠᱟᱱᱟ᱾ ᱯᱷᱟᱭᱱᱟᱞ᱾ ᱪᱩᱛᱤᱭᱟ ᱯᱮ ᱧᱮᱞᱮ ᱠᱟᱱ ᱛᱤᱧᱟ, ᱞᱟᱦᱟ ᱞᱟᱦᱟᱛᱮ ᱫᱟᱬᱟ ᱵᱟᱲᱟᱭᱮᱱᱟ, ᱠᱷᱟᱹᱞᱤ ᱠᱟᱹᱴᱤᱡ ᱜᱮ ᱦᱩᱭᱩᱜᱼᱟ, ᱵᱟᱵᱟ᱾ ᱢᱟ ᱛᱚᱵᱮ᱾ ᱦᱮᱞᱳ᱾ ᱯᱩᱨᱟᱹ ᱡᱚᱵᱚᱨᱡᱚᱥᱛ ᱛᱮᱦᱮᱧ ᱫᱚᱞᱤᱧ ᱫᱟᱬᱟᱭᱮᱫ ᱠᱟᱱᱟ᱾ ᱟᱹᱰᱤ ᱫᱤᱱ ᱯᱚᱨᱮ ᱞᱤᱧ ᱦᱮᱡ ᱟᱠᱟᱱᱟ ᱱᱚᱛᱮ ᱥᱟᱺᱜᱤᱧ ᱧᱚᱜ᱾ ᱚᱱᱟᱛᱮ ᱡᱚᱵᱚᱨᱡᱚᱥᱛ ᱞᱤᱧ ᱫᱟᱬᱟᱭᱮᱫᱼᱟ᱾ ᱱᱚᱛᱮ ᱧᱮᱞ ᱠᱚᱯᱮ ᱫᱚᱨᱥᱚᱠ ᱟᱨ ᱫᱚᱨᱥᱚᱠ, ᱜᱚᱴᱟ ᱜᱮ ᱫᱚᱨᱥᱚᱠ ᱦᱮᱱᱟᱜ ᱠᱚᱣᱟ᱾ ᱯᱷᱟᱭᱱᱟᱞᱤ ᱱᱚᱛᱮ ᱚᱠᱟ ᱥᱮᱫ ᱪᱚᱝ ᱤᱫᱤᱭᱮᱫ ᱞᱤᱧ ᱦᱟᱸᱜ, ᱵᱟᱹᱧ ᱞᱟᱹᱭ ᱫᱟᱲᱮᱭᱟᱜ ᱠᱟᱱᱟ᱾ ᱵᱞᱚᱜ ᱨᱮ ᱠᱚᱱᱴᱤᱱᱤᱭᱩ ᱛᱟᱦᱮᱱ ᱯᱮ, ᱫᱮᱠᱷᱟᱣ ᱯᱮᱭᱟ ᱦᱟᱸᱜ᱾ ᱥᱩᱱᱤᱞ ᱵᱮᱥᱨᱟ, ᱞᱟᱥᱴ ᱠᱷᱮᱞᱟᱲᱤ ᱪᱟᱛᱩᱨ ᱵᱮᱥᱨᱟ, ᱯᱨᱚᱢᱳᱫ ᱵᱮᱠᱛᱤ ᱢᱮᱥᱮ ᱟᱢᱟᱜ ᱠᱤᱥᱩᱱ ᱢᱩᱨᱢᱩ ᱡᱤ, ᱡᱷᱟᱲᱠᱷᱚᱸᱰ ᱫᱤᱥᱚᱢ ᱯᱩᱨᱵᱚ ᱠᱷᱩᱱᱴᱟ ᱠᱤᱥᱠᱩ ᱡᱤ, ᱜᱨᱟᱢ ᱯᱨᱚᱫᱷᱟᱱ ᱠᱤᱥᱳᱨ ᱠᱤᱥᱠᱩ᱾ ᱯᱷᱟᱭᱱᱟᱞᱤ ᱱᱚᱰᱮ ᱫᱚ ᱯᱷᱟᱭᱱᱟᱞ ᱜᱮᱢ ᱢᱮᱪ ᱨᱮᱱᱟᱜ ᱦᱟᱛ ᱠᱚ ᱢᱤᱞᱟᱹᱣ ᱦᱚᱪᱚᱭᱮᱫ ᱠᱚᱣᱟ, ᱥᱣᱟᱜᱚᱛ ᱡᱟᱦᱟᱸ ᱫᱚᱠᱚ ᱢᱮᱛᱟᱜᱼᱟ᱾ ᱵᱤᱫᱷᱟᱭᱚᱠ ᱥᱨᱤ खिलाड़ियों से परिचय प्राप्त करते हुए मिसिस किस्कू और सभी खिलाड़ियों से परिचय प्राप्त करते हुए ᱚᱸᱰᱮ ᱫᱚ ᱥᱚᱴ ᱡᱚᱜ ᱱᱟᱦᱟᱜ᱾ ᱥᱟᱢᱟᱝ ᱛᱮᱜᱮ ᱢᱟᱥᱴᱟᱨ ᱥᱟᱦᱮᱵ᱾ ᱟᱹᱰᱤ ᱥᱚᱴ ᱜᱮ᱾ A few minutes later. ᱟᱨ ᱯᱷᱟᱭᱱᱟᱞᱤ ᱜᱮᱢ ᱥᱚᱢᱟᱯᱛ ᱮᱱᱟ ᱟᱨ ᱦᱚᱲ ᱧᱮᱞ ᱠᱚᱯᱮ᱾ ᱯᱩᱨᱟᱹ ᱠᱟᱥᱟᱢ ᱠᱟᱥ ᱵᱷᱤᱲ ᱠᱟᱱ ᱛᱟᱦᱮᱸᱫ ᱟᱨ ᱡᱚᱵᱚᱨᱡᱚᱥᱛ ᱵᱷᱤᱲ ᱠᱟᱱ ᱛᱟᱦᱮᱸᱫ᱾ ᱟᱨ ᱟᱹᱞᱤᱧ ᱦᱚᱸᱞᱤᱧ ᱪᱷᱩᱴᱟᱹᱜᱼᱟ ᱱᱤᱛᱚᱜ ᱫᱚ ᱚᱲᱟᱜ ᱞᱤᱧ ᱪᱟᱞᱟᱜᱼᱟ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱱᱤᱦᱟᱹᱛ ᱥᱟᱵᱥᱠᱨᱟᱭᱤᱵ ᱯᱮ᱾ ᱵᱟᱭ ᱵᱟᱭ᱾ सामने वाली खिड़की में एक।